ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱛᱚ ᱜᱩᱰ ᱢᱚᱨᱱᱤᱝ᱾ ᱟᱨ ᱥᱮᱛᱟᱜ ᱥᱮᱛᱟᱜ ᱨᱮ ᱛᱮᱦᱮᱧ ᱩᱢ ᱯᱷᱟᱨᱪᱟ ᱠᱟᱛᱮ ᱫᱟᱠᱟ ᱩᱛᱩ ᱠᱚ ᱱᱟᱦᱟᱜ ᱤᱥᱤᱱᱤᱧ ᱪᱷᱩᱴᱟᱹᱜ ᱞᱟᱹᱜᱤᱫ᱾ ᱛᱚ ᱞᱩᱜᱽᱲᱤ ᱛᱟᱥᱮ ᱞᱟᱹᱜᱤᱫ ᱜᱮ ᱪᱷᱟᱛᱚ ᱥᱮᱱᱤᱧ ᱦᱮᱡ ᱟᱠᱟᱱᱟ᱾ ᱟᱨ ᱱᱩᱱᱟᱹᱜ ᱫᱤᱱ ᱦᱩᱭᱱᱟ ᱵᱷᱤᱰᱤᱭᱳ ᱠᱚ ᱵᱟᱹᱧ ᱯᱳᱥᱴ ᱮᱜᱼᱟ᱾ ᱢᱟᱲᱟᱝ ᱨᱮᱜᱮᱧ ᱞᱟᱹᱭ ᱟᱠᱟᱫ ᱯᱮᱭᱟ, ᱤᱧᱟᱹᱜ ᱠᱤᱪᱷᱩ ᱯᱟᱨᱥᱚᱱᱟᱞ ᱨᱤᱡᱮᱱ ᱠᱷᱟᱹᱛᱤᱨ ᱜᱮ ᱵᱷᱤᱰᱤᱭᱳ ᱫᱚ ᱵᱟᱹᱧ ᱯᱳᱥᱴ ᱮᱜᱼᱟ᱾ ᱟᱨ ᱱᱤᱱᱟᱹᱜ ᱢᱟ ᱵᱟᱲᱟᱭ ᱠᱟᱨᱟ ᱠᱟᱛᱷᱟ ᱠᱤ ᱡᱩᱫᱤ ᱯᱷᱤᱡᱤᱠᱟᱞᱤ ᱢᱟᱱᱮ ᱞᱟᱸᱜᱟᱢ ᱵᱩᱡᱷᱟᱹᱣ ᱠᱷᱟᱱ ᱫᱚ, ᱤᱱᱟᱹ ᱠᱷᱟᱱ ᱫᱚ ᱡᱤᱨᱟᱹᱣ ᱟᱛᱮ ᱴᱷᱤᱠᱮᱢ ᱵᱩᱡᱷᱟᱹᱣᱟ᱾ ᱢᱮᱱᱠᱷᱟᱱ ᱢᱮᱱᱴᱟᱞᱤ ᱡᱩᱫᱤ ᱡᱟᱦᱟᱱᱟᱜ ᱰᱤᱯᱨᱮᱥ ᱠᱚᱜᱼᱟᱢ, ᱚᱱᱟ ᱞᱟᱹᱜᱤᱫ ᱫᱚ ᱠᱟᱹᱡ ᱪᱩᱞᱩᱝ ᱨᱤᱠᱚᱵᱷᱟᱨᱤ ᱞᱟᱹᱜᱤᱫ ᱴᱟᱭᱤᱢ ᱞᱟᱜᱟᱜᱼᱟ᱾ ᱟᱨ ᱚᱱᱠᱟᱜᱮ ᱟᱵᱚ ᱦᱚᱸ ᱴᱟᱭᱤᱢ ᱵᱚᱱ ᱦᱟᱛᱟᱣ ᱧᱚᱜ ᱠᱮᱭᱟ᱾ ᱛᱟᱨᱯᱚᱨᱮ ᱦᱚᱞᱟ ᱛᱟᱦᱮᱸ ᱠᱟᱱ ᱛᱟᱦᱮᱱ ᱱᱚᱣᱟ ᱴᱤᱪᱟᱨ ᱟᱥᱯᱮᱨᱮᱱᱴ ᱠᱚ ᱱᱟᱦᱟᱜ ᱞᱚᱭᱟᱨ PMG ᱨᱮᱠᱚ ᱫᱷᱟᱨᱚᱱᱟ ᱠᱚᱠᱚ ᱮᱢ ᱞᱮᱫ ᱛᱟᱦᱮᱱ ᱠᱚ᱾ ᱟᱨ ᱚᱸᱰᱮ ᱠᱷᱚᱱᱟᱜ ᱵᱟᱰᱟᱭᱮᱱᱟ ᱡᱮ ᱟᱨᱦᱚᱸ ᱠᱟᱹᱴᱤᱡ ᱞᱮᱴ ᱢᱮᱱᱟᱜ ᱜᱮᱛᱟᱵᱚᱱᱟ ᱟᱥᱤᱥᱴᱮᱱᱴ ᱴᱤᱪᱟᱨ ᱦᱤᱡᱩᱜ ᱞᱟᱹᱜᱤᱫ᱾ ᱛᱚ ᱯᱨᱤᱯᱟᱨᱮᱥᱚᱱ ᱢᱟ ᱪᱟᱹᱞᱩ ᱟᱠᱟᱱ ᱜᱮᱛᱟᱵᱚᱱᱟ᱾ ᱚᱱᱟ ᱪᱤᱠᱟᱹᱧ ᱵᱷᱟᱹᱵᱤ ᱠᱮᱜᱼᱟ, ᱪᱚᱞᱚ ᱡᱩᱫᱤ ᱠᱟᱹᱡ ᱪᱩᱞᱩᱝ ᱴᱟᱭᱤᱢ ᱢᱮᱱᱟᱜ ᱜᱮ ᱠᱷᱟᱱ ᱫᱚ ᱵᱟᱱᱟᱨ ᱥᱮᱱ ᱴᱟᱭᱤᱢᱤᱧ ᱮᱢ ᱫᱟᱲᱮᱭᱟᱜᱼᱟ᱾ ᱛᱚ ᱚᱱᱟ ᱪᱤᱠᱟᱹᱛᱮ ᱫᱩᱥᱨᱟ ᱱᱟᱦᱟᱜ ᱱᱚᱜᱼᱚᱭ ᱤᱭᱩᱴᱩᱵᱽ ᱵᱷᱤᱰᱤᱭᱳᱧ ᱯᱳᱥᱴ ᱨᱩᱣᱟᱹᱲᱮᱫ ᱛᱟᱵᱚᱱᱟ᱾ ᱟᱨ ᱥᱮᱛᱟᱜ ᱥᱮᱛᱟᱜ ᱨᱮᱜᱮ ᱥᱟᱦᱟᱱ ᱠᱚ ᱪᱟᱵᱟ ᱧᱚᱜ ᱟᱠᱟᱱ ᱛᱤᱧ ᱛᱟᱦᱮᱸᱫ, ᱛᱚ ᱚᱱᱟ ᱯᱮᱴᱮᱡ ᱞᱟᱹᱜᱤᱫ ᱛᱮ ᱵᱟᱲᱜᱮ ᱥᱮᱱᱤᱧ ᱪᱟᱞᱟᱣ ᱞᱮᱱᱟ᱾ ᱟᱨ ᱥᱟᱦᱟᱱ ᱠᱚ ᱱᱟᱦᱟᱜ ᱟᱹᱜᱩ ᱵᱟᱲᱟ ᱠᱟᱛᱮ ᱪᱚᱸᱫᱟ ᱤᱥᱤᱱ ᱠᱚ ᱱᱟᱦᱟᱜ ᱪᱷᱩᱴᱟᱹᱣ ᱵᱟᱲᱟ ᱦᱩᱭᱩᱜᱼᱟ᱾ ᱜᱮᱥ ᱫᱚ ᱱᱟᱥᱮᱱᱟᱜ ᱠᱷᱟᱨᱟᱯ ᱧᱚᱜ ᱟᱠᱟᱱ ᱛᱟᱵᱚᱱᱟ, ᱚᱱᱟ ᱠᱷᱟᱹᱛᱤᱨ ᱛᱮ, ᱠᱷᱟᱨᱟᱯ ᱢᱟᱱᱮ ᱪᱮᱫ, ᱢᱤᱫ ᱥᱟᱭᱤᱰ ᱨᱮᱱᱟᱜ ᱪᱩᱞᱦᱟᱹ ᱵᱟᱭ ᱡᱩᱞ ᱥᱟᱹᱛᱚᱜ ᱠᱟᱱ ᱛᱤᱧᱟᱹ᱾ ᱟᱨ ᱚᱱᱟ ᱠᱷᱟᱹᱛᱤᱨ ᱛᱮ ᱪᱩᱞᱦᱟᱹ ᱨᱮᱜᱮ ᱱᱟᱦᱟᱜ ᱡᱚᱛᱚᱱᱟᱜ ᱠᱚᱨᱟᱣ ᱵᱟᱲᱟ ᱦᱩᱭᱩᱜ ᱞᱟᱹᱜᱤᱫ᱾ ᱟᱨ ᱚᱱᱟ ᱪᱤᱠᱟᱹᱛᱮ ᱥᱟᱦᱟᱱ ᱠᱚ ᱠᱟᱹᱡ ᱯᱮᱴᱮᱡ ᱟᱹᱜᱩ ᱵᱟᱲᱟ ᱦᱩᱭᱩᱜ ᱠᱟᱱᱟ᱾ ᱟᱨ ᱡᱟᱦᱟᱸ ᱛᱤᱱᱟᱹᱜ ᱛᱟᱦᱮᱸ ᱠᱟᱱᱟ, ᱚᱱᱟ ᱠᱚᱢᱟᱧ ᱪᱟᱵᱟ ᱟᱠᱟᱫ ᱛᱟᱦᱮᱱ ᱡᱩᱞ ᱵᱟᱲᱟ ᱠᱟᱛᱮ᱾ ᱚᱱᱟ ᱪᱤᱠᱟᱹᱛᱮ ᱪᱟᱞᱟᱣ ᱵᱟᱲᱟ ᱦᱩᱭᱩᱜ ᱠᱟᱱᱟ᱾ ᱟᱨ ᱯᱟᱲᱟᱜ ᱥᱟᱦᱟᱱ ᱢᱟ ᱱᱟᱦᱟᱜ ᱫᱚᱦᱚ ᱦᱩᱭ ᱠᱟᱱᱟ ᱡᱟᱹᱯᱩᱫ ᱫᱤᱱ ᱞᱟᱹᱜᱤᱫ ᱛᱮ᱾ ᱱᱤᱭᱟᱹ ᱵᱷᱤᱛᱤᱨ ᱨᱮᱜᱮ ᱛᱚᱲᱟ ᱠᱚᱦᱚᱸ ᱜᱤᱰᱤ ᱵᱟᱲᱟ ᱦᱩᱭ ᱠᱟᱱᱟ, ᱢᱮᱱᱠᱷᱟᱱ ᱱᱚᱝᱠᱟ ᱡᱳᱨᱮ ᱥᱤᱛᱩᱝ ᱮᱜᱼᱟ ᱡᱮ ᱛᱚᱲᱟ ᱚᱢᱚᱱ ᱨᱮᱱᱟᱜ ᱧᱩᱛᱩᱢ ᱜᱮ ᱵᱟᱹᱪᱩᱜ ᱟᱱᱟ᱾ ᱥᱮ ᱟᱞᱮ ᱥᱮᱱ ᱫᱚ ᱫᱟᱜ ᱦᱚᱸ ᱚᱱᱠᱟ ᱵᱟᱭ ᱫᱟᱜ ᱵᱟᱲᱟᱭᱮᱜᱼᱟ᱾ ᱫᱟᱜ ᱱᱟᱥᱮ ᱱᱟᱥᱮ ᱦᱚᱸ ᱫᱟᱜ ᱞᱮᱠᱷᱟᱱ ᱨᱮᱦᱚᱸ ᱦᱩᱱᱟᱹᱝ ᱛᱚᱲᱟ ᱫᱚ ᱚᱢᱚᱱ ᱠᱚᱜ ᱛᱟᱞᱮᱭᱟ, ᱢᱮᱱᱠᱷᱟᱱ ᱫᱟᱜ ᱜᱮ ᱵᱟᱹᱪᱩᱜ ᱟᱱᱟ᱾ ᱪᱮᱫ ᱮᱢ ᱪᱤᱠᱟᱹᱭᱟ? ᱪᱮᱬᱮ ᱠᱚ ᱱᱟᱦᱟᱜ ᱠᱚ ᱦᱟᱞᱟᱝ ᱪᱟᱵᱟᱭᱮᱜᱼᱟ ᱠᱚ, ᱫᱷᱩᱲᱤ ᱨᱮᱜᱮ ᱮᱨ ᱟᱠᱟᱱ ᱛᱟᱦᱮᱱ ᱛᱚᱲᱟ ᱢᱟ᱾ ᱟᱨ ᱱᱤᱛᱚᱜ ᱥᱟᱦᱟᱱ ᱠᱚ ᱤᱫᱤ ᱵᱟᱲᱟ ᱠᱟᱛᱮ ᱫᱟᱠᱟ ᱪᱚᱸᱫᱟ ᱠᱚ ᱪᱷᱩᱴᱟᱹᱣ ᱵᱟᱲᱟ ᱦᱩᱭ ᱞᱮᱱ ᱜᱮ᱾ ᱟᱨ ᱱᱩᱱᱟᱹᱜ ᱫᱤᱱ ᱦᱩᱭᱱᱟ, ᱟᱯᱮ ᱠᱚ ᱪᱮᱫ ᱞᱮᱠᱟ ᱢᱮᱱᱟᱜ ᱯᱮᱭᱟ? ᱟᱯᱮ ᱠᱚ ᱥᱟᱞᱟᱜ ᱡᱚᱲᱟᱣ ᱨᱮ ᱵᱟᱹᱪᱩᱜ ᱤᱧᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱞᱮ ᱥᱮᱱ ᱯᱩᱨᱟᱹ ᱢᱟᱱᱮ ᱵᱮᱥ ᱞᱮᱠᱟ ᱴᱷᱟᱭ ᱴᱷᱟᱭ ᱥᱤᱛᱩᱝ ᱠᱟᱜᱼᱟ᱾ ᱟᱨ ᱟᱹᱰᱤ ᱫᱤᱱ ᱦᱩᱭᱱᱟ ᱵᱷᱤᱰᱤᱭᱳ ᱠᱚ ᱵᱟᱹᱧ ᱵᱮᱱᱟᱣ ᱵᱟᱲᱟᱭᱮᱫ ᱛᱮ᱾ ᱢᱟᱱᱮ ᱢᱤᱫᱴᱟᱝ ᱡᱟᱦᱟᱸ ᱡᱤᱱᱤᱥ ᱨᱮ ᱯᱮᱥᱚᱱ ᱛᱟᱦᱮᱱ ᱛᱟᱢᱟ ᱥᱮ, ᱚᱱᱟ ᱡᱤᱱᱤᱥ ᱫᱚ ᱵᱮᱱᱟᱣ ᱥᱟᱱᱟ ᱢᱮᱜᱮᱭᱟ᱾ ᱟᱨ ᱢᱤᱢᱤᱫᱴᱟᱝ ᱠᱟᱛᱷᱟ ᱱᱚᱝᱠᱟ ᱦᱩᱭᱩᱜ ᱠᱟᱱᱟ, ᱠᱤᱪᱷᱩ ᱡᱤᱱᱤᱥ ᱱᱚᱝᱠᱟ ᱞᱟᱭᱤᱯᱷ ᱨᱮ ᱜᱷᱚᱴᱟᱣ ᱜᱚᱫᱚᱜᱼᱟ, ᱡᱟᱦᱟᱸ ᱠᱚᱫᱚ ᱚᱵᱷᱚᱨᱠᱚᱢ ᱞᱟᱹᱜᱤᱫ ᱛᱮ ᱠᱟᱹᱴᱤᱡ ᱪᱩᱞᱩᱝ ᱴᱟᱭᱤᱢ ᱞᱟᱹᱠᱛᱤᱜᱼᱟ, ᱟᱨ ᱚᱱᱟ ᱴᱟᱭᱤᱢ ᱱᱤᱡᱮ ᱜᱮ ᱮᱢ ᱦᱚᱸ ᱫᱚᱨᱠᱟᱨ ᱠᱟᱱᱟ᱾ ᱵᱟᱝᱠᱷᱟᱱ ᱫᱚ ᱩᱱᱟᱹᱜ ᱥᱴᱨᱮᱥ ᱤᱫᱤᱭᱟᱛᱮ ᱫᱚ ᱪᱮᱫ ᱡᱤᱱᱤᱥ ᱦᱚᱸ ᱠᱟᱹᱢᱤ ᱵᱟᱢ ᱫᱟᱲᱮᱭᱟᱜᱼᱟ᱾ ᱟᱨ ᱤᱧᱤᱧ ᱵᱷᱟᱹᱵᱤ ᱞᱮᱫ ᱛᱟᱦᱮᱱ ᱠᱤ ᱤᱭᱩᱴᱩᱵᱽ, ᱢᱟᱱᱮ, ᱱᱚᱣᱟ ᱟᱥᱤᱥᱴᱮᱱᱴ ᱴᱤᱪᱟᱨ ᱮᱠᱡᱟᱢ ᱟᱹᱣᱨᱤ ᱮᱢ ᱵᱷᱳᱨ ᱚᱱᱠᱟ ᱵᱟᱹᱧ ᱦᱮᱡ ᱦᱟᱛᱟᱲᱚᱜᱼᱟ, ᱚᱱᱠᱟ ᱠᱚᱱᱴᱤᱱᱤᱭᱩ ᱵᱟᱝᱟ᱾ ᱢᱮᱱᱠᱷᱟᱱ ᱱᱤᱛᱚᱜ ᱤᱧ ᱵᱷᱟᱹᱵᱤᱭᱮᱫᱼᱟ, ᱪᱚᱞᱚ ᱵᱟᱱᱟᱨ ᱜᱮ ᱢᱮᱱᱮᱡᱽ ᱦᱩᱭᱩᱜᱼᱟ᱾ ᱟᱨ ᱱᱚᱣᱟ ᱤᱭᱩᱴᱩᱵᱽ ᱥᱮᱠᱮᱱᱰ ᱨᱮ ᱫᱚᱦᱚᱭᱟᱹᱧ ᱟᱨ ᱯᱟᱲᱦᱟᱣ ᱫᱚ ᱯᱨᱟᱭᱢᱟᱨᱤ ᱨᱮ, ᱢᱟᱱᱮ, ᱚᱱᱟᱜᱮ ᱡᱟᱹᱥᱛᱤ ᱤᱢᱯᱚᱨᱴᱮᱱᱥ ᱤᱧ ᱮᱢᱟᱜ ᱛᱤᱧᱟᱹ᱾ ᱛᱚ ᱪᱚᱞᱚ, ᱚᱱᱟ ᱠᱷᱟᱹᱛᱤᱨ ᱛᱮ ᱫᱩᱥᱨᱟᱧ ᱥᱴᱟᱨᱴ ᱨᱩᱣᱟᱹᱲ ᱠᱮᱜᱼᱟ ᱱᱟᱦᱟᱜ᱾ ᱱᱚᱜᱼᱚᱭ ᱛᱟᱵᱚᱱ ᱛᱮᱦᱮᱧ ᱠᱷᱚᱱᱟᱜ ᱱᱟᱦᱟᱜ ᱵᱷᱟᱹᱵᱤ ᱠᱟᱜ ᱟᱹᱧ ᱠᱚᱱᱴᱤᱱᱤᱭᱩ ᱜᱮ ᱱᱟᱦᱟᱜ ᱤᱧ ᱟᱯᱞᱳᱰᱟ ᱵᱷᱤᱰᱤᱭᱳ ᱠᱚᱫᱚ᱾ ᱛᱚ ᱡᱟᱭᱦᱳᱠ, ᱤᱱᱠᱟᱹ ᱜᱮᱵᱚᱱ ᱪᱟᱹᱞᱩ ᱦᱟᱛᱟᱲ ᱛᱟᱵᱚᱱᱟ ᱟᱵᱚᱱᱟᱜ ᱤᱭᱟᱹ ᱠᱚᱫᱚ᱾ ᱚᱱᱟ ᱥᱟᱶᱛᱮ OSOU ᱠᱚᱨᱮ ᱦᱚᱸ ᱪᱟᱹᱞᱩ ᱟᱠᱟᱱᱟ PG ᱠᱚ ᱵᱟᱠᱷᱨᱟ ᱱᱟᱜ ᱮᱯᱞᱟᱭ᱾ ᱛᱚ ᱚᱱᱟ ᱠᱚ ᱞᱟᱹᱜᱤᱫ ᱦᱚᱸᱧ ᱵᱷᱟᱹᱵᱤ ᱠᱟᱜᱼᱟ ᱠᱤ ᱢᱮᱱᱟᱜ ᱜᱮᱭᱟ ᱚᱜᱚᱥᱴ ᱫᱷᱟᱹᱵᱤᱡ, ᱛᱚ ᱞᱟᱥᱴ ᱞᱟᱥᱴ ᱢᱳᱢᱮᱱᱴ ᱨᱮ ᱱᱟᱦᱟᱜ ᱮᱯᱞᱟᱭ ᱦᱩᱭᱩᱜᱼᱟ᱾ ᱟᱨ ᱡᱟᱦᱟᱸ ᱛᱤᱱᱟᱹᱜ ᱥᱟᱵᱥᱠᱨᱟᱭᱵᱟᱨ ᱠᱚ ᱢᱮᱱᱟᱜ ᱯᱮ ᱛᱤᱧᱟ, ᱟᱯᱮ ᱠᱚᱦᱚᱸ ᱱᱟᱜ ᱠᱚᱢᱮᱱᱴ ᱵᱚᱠᱥ ᱨᱮ ᱞᱟᱹᱭ ᱛᱟᱵᱚᱱ ᱯᱮ, ᱟᱯᱮ ᱥᱮᱫ ᱫᱚ ᱦᱩᱲᱩ ᱠᱚᱫᱚ, ᱢᱟᱱᱮ, ᱮᱨ ᱵᱟᱲᱟ ᱠᱮᱜᱼᱟ ᱯᱮ ᱥᱮ ᱵᱟᱝᱟ ᱛᱚᱲᱟ ᱠᱚᱫᱚ, ᱟᱨ ᱟᱯᱮ ᱥᱮᱫ ᱫᱚ ᱡᱟᱹᱯᱩᱫᱮᱜᱼᱟᱭ ᱥᱮ ᱵᱟᱝᱟ? ᱛᱚ ᱯᱨᱟᱭ ᱡᱟᱭᱜᱟ ᱨᱤᱧ ᱧᱮᱞᱮᱫᱼᱟ ᱡᱟᱹᱯᱩᱫ ᱠᱚᱫᱚ ᱚᱱᱠᱟ ᱵᱟᱭ ᱡᱟᱹᱯᱩᱫᱮᱜᱼᱟ, ᱟᱨ ᱚᱠᱟ ᱥᱮᱱᱮ ᱡᱟᱹᱯᱩᱫᱮᱜ ᱠᱷᱟᱱ ᱥᱚᱠᱛᱚᱭ ᱡᱟᱹᱯᱩᱫᱮᱜᱼᱟ᱾ ᱛᱚ ᱯᱷᱤᱞᱦᱟᱞ ᱱᱟᱦᱟᱜ ᱢᱚᱭᱩᱨᱵᱷᱚᱸᱡᱽ ᱨᱮᱫᱚ ᱚᱱᱠᱟ ᱟᱞᱮ ᱵᱟᱨᱤᱯᱚᱫᱟ ᱥᱩᱨ ᱠᱩᱪᱟᱹᱭ ᱠᱚ ᱮᱢᱟᱱ ᱠᱚ ᱥᱮᱫ ᱱᱟᱦᱟᱜ ᱟᱹᱣᱨᱤ ᱡᱟᱹᱯᱩᱫ ᱵᱟᱲᱟᱭᱟᱭ᱾ ᱚᱱᱟ ᱪᱤᱠᱟᱹ ᱜᱮ ᱱᱤᱭᱟᱹ ᱡᱚᱠᱷᱟ ᱫᱚ ᱯᱩᱨᱟᱹ ᱤᱭᱟᱹ ᱜᱮ ᱵᱩᱡᱷᱟᱹᱜ ᱠᱟᱱᱟ ᱠᱤ ᱟᱠᱟᱞ ᱮᱢᱟᱱᱟᱭ ᱥᱮ ᱪᱮᱫ᱾ ᱟᱨ ᱟᱠᱟᱞ ᱟᱠᱟᱞ ᱞᱮᱠᱟ ᱜᱮ ᱱᱟᱦᱟᱜ ᱵᱩᱡᱷᱟᱹᱜ ᱠᱟᱱ ᱜᱮᱭᱟ᱾ ᱱᱚᱜᱼᱚᱭ ᱨᱚᱡᱚ ᱠᱚ ᱯᱟᱨᱚᱢᱮᱱᱟ, ᱨᱟᱛ ᱠᱚ ᱥᱮᱴᱮᱨᱚᱜ ᱠᱟᱱᱟ, ᱮᱱᱛᱮ ᱨᱮᱦᱚᱸ ᱵᱟᱹᱱᱩᱜ ᱩᱛᱟᱹᱨᱟᱱᱟ ᱫᱟᱜ ᱡᱟᱹᱯᱩᱫ ᱜᱮ᱾ ᱟᱨ ᱛᱮᱦᱮᱧ ᱫᱚ ᱱᱟᱦᱟᱜ ᱩᱛᱩ ᱞᱟᱹᱜᱤᱫ ᱛᱮᱫᱚ ᱵᱮᱱᱟᱣ ᱦᱩᱭᱩᱜ ᱠᱟᱱᱟ ᱦᱚᱛᱚᱫ ᱟᱨ ᱠᱚᱞᱚᱨᱟ ᱵᱷᱟᱡᱟ ᱟᱨ ᱱᱟᱦᱟᱜ ᱟᱲᱟᱜ ᱠᱚ ᱠᱟᱹᱡ ᱵᱟᱨᱚ ᱢᱮᱥᱟ ᱟᱲᱟᱜ ᱠᱚ᱾ ᱛᱚ ᱚᱱᱟ ᱪᱤᱠᱟᱹᱛᱮ ᱱᱚᱣᱟ ᱩᱛᱩ ᱠᱚ ᱜᱮᱫ ᱵᱟᱲᱟ ᱜᱤᱧ ᱪᱷᱩᱴᱟᱹᱣ ᱜᱚᱫ ᱞᱮᱱ ᱜᱮ, ᱤᱱᱟᱹ ᱯᱚᱨᱮ ᱛᱮ ᱱᱟᱦᱟᱜ ᱵᱟᱹᱠᱤᱭᱟᱜ ᱠᱟᱹᱢᱤ ᱠᱚᱫᱚ ᱧᱮᱞ ᱦᱩᱭᱩᱜᱼᱟ᱾ ᱟᱨ ᱟᱹᱰᱤ ᱫᱤᱱ ᱦᱩᱭᱮᱱ ᱛᱟᱵᱚᱱᱟ ᱵᱷᱤᱰᱤᱭᱳ ᱠᱚ ᱵᱟᱹᱧ ᱟᱯᱞᱳᱰ ᱵᱟᱲᱟᱭᱮᱫ ᱛᱟᱵᱚᱱ ᱛᱟᱦᱮᱱ, ᱛᱚ ᱚᱱᱟ ᱫᱚ ᱤᱧᱟᱹᱜ ᱯᱟᱨᱥᱚᱱᱟᱞ ᱨᱤᱡᱮᱱ ᱠᱷᱟᱹᱛᱤᱨ᱾ ᱛᱚ ᱡᱷᱚᱛᱚ ᱡᱤᱱᱤᱥ ᱢᱟ ᱤᱭᱩᱴᱩᱵᱽ ᱨᱮ ᱥᱮᱭᱟᱨ ᱵᱟᱭ ᱜᱟᱱᱚᱜᱼᱟ, ᱮᱱᱛᱮ ᱨᱮᱦᱚᱸ ᱟᱹᱰᱤᱜᱟᱱ ᱡᱤᱱᱤᱥ ᱟᱯᱮ ᱠᱚ ᱥᱟᱞᱟᱜ ᱤᱧ ᱥᱮᱭᱟᱨᱮᱜᱼᱟ᱾ ᱟᱨ ᱱᱤᱱᱟᱹᱜ ᱤᱧ ᱵᱟᱲᱟᱭᱟ ᱠᱤ ᱱᱤᱡᱮᱨ ᱥᱤᱪᱩᱭᱮᱥᱚᱱ ᱫᱚ ᱱᱤᱡᱮ ᱪᱷᱟᱲᱟ ᱟᱨ ᱚᱠᱚᱭ ᱦᱚᱸ ᱵᱮᱥᱛᱮ ᱵᱟᱭ ᱵᱟᱲᱟᱭ ᱫᱟᱲᱮᱭᱟᱜ ᱛᱟᱢᱟ᱾ ᱟᱨ ᱚᱱᱟ ᱠᱚ ᱥᱟᱞᱟᱜ ᱫᱚ, ᱚᱱᱟ ᱠᱚ ᱴᱟᱠᱮᱞ ᱟᱛᱮ ᱟᱢᱜᱮ ᱩᱰᱩᱠ ᱦᱩᱭᱟᱢᱟ, ᱚᱠᱚᱭ ᱦᱚᱸ ᱵᱟᱠᱚ ᱩᱰᱩᱠ ᱢᱮᱭᱟ ᱚᱱᱟ ᱠᱚᱨᱮ ᱠᱷᱚᱱ ᱫᱚ, ᱚᱱᱟ ᱥᱤᱪᱩᱭᱮᱥᱚᱱ ᱠᱚᱨᱮ ᱠᱷᱚᱱ ᱫᱚ᱾ ᱛᱚ ᱢᱤᱢᱤᱫ ᱡᱮᱠᱷᱟ ᱥᱤᱪᱩᱭᱮᱥᱚᱱ ᱥᱟᱞᱟᱜ ᱰᱤᱞ ᱞᱟᱹᱜᱤᱫ ᱛᱮ ᱤᱭᱩᱴᱩᱵᱽ ᱵᱟᱹᱜᱤ ᱦᱩᱭᱩᱜ ᱠᱟᱱᱟ ᱵᱤᱪ ᱵᱤᱪ ᱨᱮ᱾ ᱟᱨ ᱦᱟᱣᱩᱥ ᱣᱟᱭᱤᱯᱷ ᱠᱚᱫᱚ ᱱᱤᱱᱟᱹᱜ ᱫᱚ ᱥᱮᱠᱨᱤᱯᱷᱟᱭᱤᱥ ᱫᱚ ᱦᱩᱭ ᱟᱵᱚᱱ ᱜᱮᱭᱟ, ᱟᱨ ᱱᱤᱱᱟᱹᱜ ᱫᱚ ᱰᱤᱞ ᱫᱚ ᱦᱩᱭ ᱟᱵᱚᱱ ᱜᱮᱭᱟ ᱥᱤᱪᱩᱭᱮᱥᱚᱱ ᱥᱟᱞᱟᱜ᱾ ᱟᱨ ᱵᱟᱝᱠᱷᱟᱱ ᱫᱚ ᱥᱤᱪᱩᱭᱮᱥᱚᱱ ᱵᱟᱵᱚ ᱥᱟᱢᱵᱲᱟᱣ ᱫᱟᱲᱮᱭᱟᱜᱼᱟ᱾ ᱚᱱᱟ ᱦᱤᱥᱟᱹᱵ ᱛᱮ ᱢᱟᱱᱮ ᱡᱟᱦᱟᱱ ᱡᱤᱱᱤᱥ ᱜᱮ ᱡᱩᱫᱤ ᱥᱴᱨᱮᱥ ᱮ ᱰᱷᱮᱨᱮᱜ ᱠᱷᱟᱱ, ᱚᱱᱟ ᱠᱷᱚᱱᱟᱜ ᱩᱰᱩᱠ ᱞᱟᱹᱜᱤᱫ ᱛᱮᱫᱚ, ᱥᱴᱨᱮᱥ ᱠᱚᱢ ᱞᱟᱹᱜᱤᱫ ᱛᱮᱫᱚ ᱢᱟᱲᱟᱝ ᱢᱤᱫᱴᱟᱝ ᱡᱟᱦᱟᱱᱟᱜ ᱡᱤᱱᱤᱥ ᱠᱷᱚᱱᱟᱜ ᱜᱮ ᱢᱤᱫᱴᱟᱝ ᱪᱟᱯ ᱠᱷᱚᱱᱟᱜ ᱠᱚᱢ ᱦᱚᱪᱚ ᱫᱚᱨᱠᱟᱨ᱾ ᱚᱱᱟ ᱦᱤᱥᱟᱹᱵ ᱛᱮ ᱤᱧ ᱥᱚᱵ ᱵᱮᱲᱟ ᱜᱮ ᱡᱟᱦᱟᱱᱟᱜ ᱚᱱᱠᱟᱱᱟᱜ ᱯᱨᱚᱵᱞᱮᱢ ᱠᱨᱤᱭᱮᱴ ᱞᱮᱱᱠᱷᱟᱱ ᱜᱮ ᱤᱭᱩᱴᱩᱵᱽ ᱠᱷᱚᱱᱟᱜ ᱠᱟᱹᱴᱤᱡ ᱪᱩᱞᱩᱝ ᱤᱧ ᱥᱟᱦᱟ ᱥᱟᱺᱜᱤᱧ ᱧᱚᱜᱚᱜᱼᱟ ᱠᱤᱪᱷᱩ ᱫᱤᱱ ᱞᱟᱹᱜᱤᱫ᱾ ᱤᱱᱟᱹ ᱯᱚᱨᱮ ᱛᱮ ᱯᱷᱤᱨ ᱥᱮ ᱟᱨᱦᱚᱸᱧ ᱨᱤᱥᱴᱟᱨᱴ ᱨᱩᱣᱟᱹᱲᱟ, ᱡᱮᱛᱮ ᱵᱮᱲᱮᱧ ᱧᱮᱞᱟ ᱠᱤ ᱥᱤᱪᱩᱭᱮᱥᱚᱱ ᱠᱚ ᱴᱷᱤᱠ ᱴᱷᱟᱠ ᱤᱫᱤ ᱠᱟᱱᱟ, ᱪᱚᱞᱚ ᱱᱤᱛᱚᱜ ᱫᱚ ᱠᱚᱱᱴᱤᱱᱤᱭᱩ ᱜᱟᱱᱚᱜ ᱜᱮᱭᱟ᱾ ᱟᱨ ᱟᱹᱰᱤ ᱡᱚᱠᱷᱚᱱ ᱤᱧᱤᱧ ᱵᱷᱟᱹᱵᱤ ᱟᱠᱟᱫᱼᱟ ᱠᱤ ᱢᱤᱫ ᱫᱤᱱ ᱦᱚᱸ ᱚᱱᱠᱟᱱᱟᱜ ᱯᱷᱟᱸᱠᱟ ᱫᱤᱱ ᱵᱟᱹᱧ ᱪᱟᱞᱟᱣ ᱦᱚᱪᱚᱣᱟᱜᱼᱟ, ᱰᱮᱞᱤ ᱜᱮ ᱠᱚᱱᱴᱮᱱᱴ ᱤᱧ ᱰᱟᱞᱟᱣᱟ, ᱢᱮᱱᱠᱷᱟᱱ ᱤᱧᱟᱹᱜ ᱥᱤᱪᱩᱭᱮᱥᱚᱱ ᱦᱤᱥᱟᱹᱵ ᱛᱮ ᱚᱱᱟ ᱛᱤᱥ ᱨᱮᱦᱚᱸ ᱵᱟᱭ ᱥᱚᱢᱵᱷᱚᱵ ᱟᱠᱟᱱᱟ᱾ ᱟᱹᱰᱤ ᱡᱚᱠᱷᱚᱱ ᱟᱹᱰᱤ ᱴᱨᱟᱭ ᱟᱛᱮ ᱦᱚᱸ ᱵᱷᱤᱰᱤᱭᱳ ᱫᱚᱧ ᱩᱴᱷᱟᱹᱣ ᱠᱟᱜᱼᱟ, ᱢᱮᱱᱠᱷᱟᱱ ᱮᱰᱤᱴᱤᱝ ᱠᱚ ᱮᱢᱟᱱ ᱠᱚ ᱵᱟᱹᱧ ᱫᱟᱲᱮᱭᱟᱜᱼᱟ, ᱥᱚᱢᱚᱭ ᱵᱟᱹᱧ ᱧᱟᱢᱟ᱾ ᱛᱚ ᱚᱱᱟ ᱦᱤᱥᱟᱹᱵ ᱛᱮ ᱚᱱᱠᱟ ᱵᱟᱹᱧ ᱰᱟᱞᱟᱣ ᱫᱟᱲᱮᱭᱟᱜᱼᱟ᱾ ᱟᱨ ᱟᱹᱰᱤ ᱡᱚᱠᱷᱚᱱ ᱱᱚᱝᱠᱟ ᱦᱩᱭ ᱠᱚᱜᱼᱟ ᱠᱤ ᱥᱤᱪᱩᱭᱮᱥᱚᱱ ᱱᱚᱝᱠᱟ ᱦᱩᱭ ᱠᱚᱜᱼᱟ, ᱡᱟᱦᱟᱸ ᱫᱟᱨᱟᱭ ᱛᱮ ᱠᱤ ᱟᱢᱟᱜ ᱢᱩᱰ ᱦᱚᱸ ᱵᱟᱭ ᱪᱟᱞᱟᱜᱼᱟ ᱵᱮᱱᱟᱣ ᱞᱟᱹᱜᱤᱫ ᱛᱮ, ᱠᱤ ᱤᱱᱴᱟᱨᱮᱥᱴ ᱢᱤᱫᱴᱟᱝ ᱵᱟᱭ ᱦᱩᱭ ᱟᱢᱟ᱾ ᱛᱚ ᱱᱚᱜᱼᱚ ᱱᱚᱝᱠᱟᱱ ᱪᱷᱳᱴᱟ ᱢᱳᱴᱟ ᱪᱷᱳᱴᱟ ᱢᱳᱴᱟ ᱠᱟᱨᱚᱱ ᱠᱷᱟᱹᱛᱤᱨ ᱜᱮ ᱟᱹᱰᱤ ᱡᱚᱠᱷᱚᱱ ᱤᱧ ᱛᱷᱟᱠᱮᱫ ᱫᱚᱦᱚ ᱟᱠᱟᱫ ᱟᱹᱧ᱾ ᱟᱨ ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱤᱧᱟᱹᱜ ᱦᱤᱥᱟᱹᱵ ᱛᱮᱫᱚ ᱟᱢᱟᱜ ᱢᱮᱱᱴᱟᱞᱤ ᱦᱮᱞᱛᱷ ᱨᱮᱱᱟᱜ ᱠᱮᱭᱟᱨ ᱫᱚᱦᱚ ᱜᱮ ᱡᱷᱚᱛᱚ ᱠᱷᱚᱱᱟᱜ ᱤᱢᱯᱚᱨᱴᱮᱱᱴ ᱡᱤᱱᱤᱥ ᱠᱟᱱᱟ᱾ ᱡᱩᱫᱤ ᱢᱤᱫᱴᱟᱝ ᱥᱤᱪᱩᱭᱮᱥᱚᱱ ᱱᱚᱝᱠᱟ ᱠᱨᱤᱭᱮᱴᱚᱜ ᱠᱟᱱᱟ, ᱡᱟᱦᱟᱸ ᱥᱤᱪᱩᱭᱮᱥᱚᱱ ᱨᱮ ᱟᱢ ᱵᱟᱢ ᱰᱤᱞ ᱫᱟᱲᱮᱭᱟᱜ ᱠᱟᱱᱟ, ᱮᱱᱠᱷᱟᱱ ᱟᱢ ᱧᱮᱞ ᱢᱮ ᱠᱤ ᱚᱠᱟ ᱚᱠᱟ ᱡᱤᱱᱤᱥ ᱠᱚ ᱤᱧᱤᱧ ᱥᱟᱦᱟ ᱞᱮᱠᱷᱟᱱ ᱠᱟᱹᱴᱤᱡ ᱪᱩᱞᱩᱝ ᱥᱤᱪᱩᱭᱮᱥᱚᱱ ᱛᱤᱧ ᱵᱮᱴᱚᱨᱚᱜᱼᱟ᱾ ᱟᱨ ᱦᱚᱲᱟᱜ ᱨᱚᱲ ᱢᱟ ᱵᱟᱨᱚᱢᱵᱟᱨ ᱛᱟᱦᱮᱱ ᱜᱮᱭᱟ, ᱚᱱᱟ ᱫᱚ ᱢᱟᱨᱟᱝ ᱥᱤᱪᱩᱭᱮᱥᱚᱱ ᱫᱚ ᱵᱟᱝ ᱠᱟᱱᱟ᱾ ᱠᱤᱪᱷᱩ ᱡᱤᱱᱤᱥ ᱦᱚᱸ ᱱᱚᱝᱠᱟ ᱛᱟᱦᱮᱱᱟ ᱡᱟᱦᱟᱸ ᱠᱤ ᱟᱢ ᱴᱟᱭᱤᱢ ᱢᱮᱱᱮᱡᱽᱢᱮᱱᱴ ᱞᱮᱠᱟᱱᱟᱜ ᱯᱨᱚᱵᱞᱮᱢ ᱠᱨᱤᱭᱮᱴᱚᱜᱼᱟ, ᱢᱟᱱᱮ ᱟᱢ ᱵᱟᱢ ᱢᱮᱱᱮᱡᱽ ᱫᱟᱲᱮᱭᱟᱜᱼᱟ ᱴᱟᱭᱤᱢ᱾ ᱟᱨ ᱠᱤᱪᱷᱩ ᱥᱤᱪᱩᱭᱮᱥᱚᱱ ᱱᱚᱝᱠᱟ ᱛᱟᱦᱮᱱᱟ ᱡᱟᱦᱟᱸ ᱠᱤ ᱦᱚᱲᱟᱜ ᱨᱚᱲ ᱦᱚᱸ ᱟᱢᱟᱜ ᱢᱮᱱᱴᱟᱞᱤ ᱦᱮᱞᱛᱷ ᱪᱮᱛᱟᱱ ᱨᱮ ᱟᱹᱰᱤᱜᱟᱱ ᱤᱯᱷᱮᱠᱴ ᱮ ᱯᱚᱠᱟᱣᱟ᱾ ᱦᱚᱲ ᱯᱩᱨᱟᱹ ᱟᱢ ᱰᱟᱭᱵᱷᱟᱨᱴ ᱜᱚᱫ ᱠᱟᱢᱟ ᱠᱚ᱾ ᱢᱤᱫᱴᱟᱝ ᱡᱤᱱᱤᱥ ᱪᱮᱛᱟᱱ ᱨᱮ ᱟᱢᱟᱜ ᱡᱟᱦᱟᱸ ᱯᱮᱥᱚᱱ ᱛᱟᱦᱮᱱᱟ, ᱤᱱᱴᱟᱨᱮᱥᱴ ᱛᱟᱦᱮᱱᱟ, ᱚᱱᱟ ᱟᱢ ᱚᱱᱟ ᱢᱟᱱᱮ ᱯᱩᱨᱟᱹ ᱠᱚ ᱥᱟᱦᱟ ᱦᱚᱪᱚ ᱫᱟᱲᱮᱭᱟᱢᱟ᱾ ᱚᱱᱟ ᱪᱤᱠᱟᱹ ᱢᱤᱢᱤᱫ ᱡᱚᱠᱷᱮᱡ ᱤᱧ ᱵᱷᱟᱹᱵᱤᱭᱟ ᱦᱚᱲᱟᱜ ᱠᱟᱛᱷᱟ ᱫᱚ ᱟᱸᱡᱚᱢ ᱠᱟᱛᱷᱟ ᱵᱟᱝᱟ, ᱱᱤᱡᱮᱨ ᱪᱮᱛᱟᱱ ᱨᱮᱜᱮ ᱡᱚᱛᱚᱱᱟᱜ ᱰᱤᱯᱮᱱᱰ ᱟᱭ᱾ ᱟᱢ ᱪᱮᱫ ᱞᱮᱠᱟ ᱛᱟᱦᱮᱱ ᱥᱟᱱᱟᱭᱮᱫ ᱢᱮᱭᱟ, ᱟᱢ ᱪᱮᱫ ᱪᱤᱠᱟᱹ ᱥᱟᱱᱟᱭᱮᱫ ᱢᱮᱭᱟ᱾ ᱟᱨ ᱢᱤᱢᱤᱫ ᱡᱚᱠᱷᱮᱡ ᱤᱧ ᱵᱷᱟᱹᱵᱤᱭᱟ, ᱪᱚᱞᱚ ᱥᱚᱢᱟᱡᱽ ᱥᱟᱶᱛᱟ ᱛᱟᱞᱟᱨᱮ ᱢᱮᱱᱟᱜ ᱢᱮᱭᱟ, ᱯᱚᱨᱤᱵᱟᱨ ᱨᱮ ᱢᱮᱱᱟᱜ ᱢᱮᱭᱟ, ᱟᱢ ᱥᱟᱶᱛᱮ ᱟᱹᱰᱤᱜᱟᱱ ᱦᱚᱲ ᱟᱹᱰᱤ ᱞᱮᱠᱟᱱ ᱠᱚ ᱢᱮᱱᱟᱜ ᱠᱚᱣᱟ, ᱟᱨ ᱠᱟᱛᱷᱟ ᱫᱚ ᱤᱯᱷᱮᱠᱴ ᱫᱚᱭ ᱯᱚᱠᱟᱣ ᱜᱮᱭᱟᱭ᱾ ᱡᱟᱦᱟᱸ ᱛᱤᱱᱟᱹᱜ ᱵᱟᱝᱟ ᱵᱟᱝᱟᱢ ᱞᱟᱹᱭ ᱨᱮᱦᱚᱸ, ᱟᱹᱰᱤᱜᱟᱱ ᱡᱤᱱᱤᱥ ᱟᱢᱟᱜ ᱞᱩᱛᱩᱨ ᱛᱮ ᱵᱚᱞᱚᱱᱟ ᱟᱨ ᱢᱚᱱᱮ ᱨᱮ ᱠᱷᱚᱫᱟᱜ ᱜᱮᱭᱟ᱾ ᱟᱨ ᱚᱱᱟ ᱟᱢᱟᱜ ᱢᱚᱱᱮ, ᱢᱟᱱᱮ, ᱵᱤᱪᱚᱲᱤᱛ ᱜᱮᱭᱟᱭ, ᱟᱢᱟᱜ ᱥᱩᱠ ᱥᱟᱱᱛᱤ ᱵᱚᱨᱵᱟᱫ ᱜᱮᱭᱟᱭ, ᱟᱢᱟᱜ ᱠᱩᱠᱢᱩ ᱪᱮᱛᱟᱱ ᱨᱮ ᱤᱯᱷᱮᱠᱴ ᱮ ᱯᱚᱠᱟᱣ ᱜᱮᱭᱟ᱾ ᱛᱚ ᱚᱱᱟ ᱠᱷᱟᱹᱛᱤᱨ ᱛᱮ ᱠᱤᱪᱷᱤ ᱫᱤᱱ ᱫᱚ ᱠᱤᱪᱷᱤ ᱡᱤᱱᱤᱥ ᱠᱷᱚᱱᱟᱜ ᱥᱟᱦᱟ ᱨᱮ ᱛᱟᱦᱮᱱ ᱦᱚᱸ ᱵᱷᱟᱹᱜᱤ ᱜᱮᱭᱟ᱾ ᱟᱨ ᱟᱹᱰᱤ ᱫᱤᱱ ᱠᱷᱚᱱ ᱤᱧ ᱵᱷᱟᱹᱵᱤᱭᱮᱫ ᱛᱟᱦᱮᱱ ᱠᱤ ᱯᱟᱲᱦᱟᱜ ᱨᱮᱜᱮ ᱱᱤᱛᱚᱜ ᱫᱚ ᱯᱷᱳᱠᱟᱥ ᱤᱧ ᱮᱢᱟ, ᱢᱮᱱᱠᱷᱟᱱ ᱦᱚᱞᱟ ᱡᱟᱦᱟᱸ ᱥᱴᱨᱟᱭᱤᱠ ᱦᱩᱭᱱᱟ ᱵᱷᱩᱵᱚᱱᱮᱥᱚᱨ ᱞᱚᱭᱟᱨ PMG ᱨᱮ, ᱛᱚ ᱟᱨ ᱠᱟᱹᱡ ᱴᱟᱭᱤᱢ ᱰᱤᱞᱮᱜ ᱠᱟᱱ ᱜᱮᱭᱟ ᱱᱟᱦᱟᱜ ᱟᱵᱚᱣᱟᱜ ᱩᱰᱩᱠ ᱞᱟᱹᱜᱤᱫ ᱛᱮ᱾ ᱚᱱᱟ ᱠᱷᱟᱹᱛᱤᱨ ᱛᱮ ᱵᱷᱟᱹᱵᱤ ᱠᱮᱜ ᱟᱹᱧ ᱪᱚᱞᱚ ᱵᱟᱱᱟᱨ ᱜᱮ ᱠᱚᱱᱴᱤᱱᱤᱭᱩᱭᱟᱹᱧ, ᱤᱱᱟᱹ ᱠᱷᱟᱱ ᱫᱚ ᱵᱟᱱᱟᱨ ᱥᱚᱢᱟᱱ ᱛᱮ ᱢᱟᱱᱮᱧ ᱧᱮᱞ ᱫᱟᱲᱮᱭᱟᱜᱼᱟ᱾ ᱛᱚ ᱯᱨᱟᱭᱢᱟᱨᱤ ᱤᱭᱟᱹ ᱫᱚ ᱱᱟᱦᱟᱜ ᱯᱟᱲᱦᱟᱣ ᱜᱮ ᱮᱢ ᱦᱩᱭᱩᱜᱼᱟ, ᱟᱨ ᱤᱭᱩᱴᱩᱵᱽ ᱫᱚ ᱱᱟᱦᱟᱜ ᱥᱮᱠᱮᱱᱰᱟᱨᱤ ᱨᱮ ᱫᱚᱦᱚ ᱦᱩᱭᱩᱜᱼᱟ᱾ ᱡᱩᱫᱤ ᱥᱚᱢᱚᱭ ᱵᱟᱝ ᱦᱩᱭᱩᱜ ᱜᱮᱭᱟ, ᱤᱱᱟᱹ ᱠᱷᱟᱱ ᱫᱚ ᱵᱟᱵᱚ ᱟᱯᱞᱳᱰᱟ, ᱟᱨ ᱡᱩᱫᱤ ᱦᱩᱭᱩᱜ ᱠᱷᱟᱱ ᱫᱚ, ᱢᱮᱱᱮᱡᱽ ᱫᱟᱲᱮᱭᱟᱜ ᱠᱷᱟᱱ ᱫᱚᱵᱚᱱ ᱟᱯᱞᱳᱰ ᱜᱮᱭᱟᱵᱚᱱ᱾ ᱛᱚ ᱟᱹᱰᱤ ᱫᱤᱱ ᱯᱚᱨᱮ ᱟᱯᱮ ᱠᱚ ᱥᱟᱞᱟᱜ ᱛᱮᱦᱮᱧ ᱤᱧ, ᱢᱟᱱᱮ, ᱫᱚᱥᱨᱟᱧ ᱨᱚᱯᱚᱲ ᱨᱩᱣᱟᱹᱲᱚᱜ ᱠᱟᱱᱟ᱾ ᱟᱯᱮ ᱠᱚ ᱚᱠᱟ ᱞᱮᱠᱟ ᱢᱮᱱᱟᱜ ᱯᱮᱭᱟ? ᱟᱯᱮ ᱥᱮᱫ ᱨᱮ ᱪᱟᱥᱵᱟᱥ ᱠᱚ ᱦᱩᱭᱱᱟ ᱥᱮ ᱵᱟᱝᱟ? ᱫᱟᱜ ᱡᱟᱹᱯᱩᱫ ᱠᱚ ᱚᱠᱟ ᱞᱮᱠᱟ ᱪᱟᱹᱞᱩ ᱟᱠᱟᱱᱟ? ᱚᱱᱟ ᱠᱚ ᱱᱟᱦᱟᱜ ᱠᱚᱢᱮᱱᱴ ᱨᱮ ᱵᱟᱰᱟᱭ ᱦᱚᱪᱚᱧ ᱛᱟᱵᱚᱱ ᱯᱮ᱾ ᱟᱨ ᱡᱚᱛᱚ ᱦᱚᱲ ᱵᱮᱥ ᱨᱮᱜᱮ ᱛᱟᱦᱮᱱ ᱛᱟᱵᱚᱱ ᱯᱮ᱾ ᱟᱨ ᱱᱚᱛᱮ ᱨᱮ ᱵᱤᱴᱤ ᱠᱟᱹᱡ ᱪᱩᱞᱩᱝ, ᱛᱚ ᱛᱮᱦᱮᱧ ᱵᱤᱴᱤ ᱛᱟᱠᱚ ᱦᱚᱸ ᱪᱷᱩᱴᱤ ᱜᱮᱭᱟ, ᱚᱱᱟ ᱪᱤᱠᱟᱹᱛᱮ ᱵᱤᱴᱤ ᱠᱟᱹᱡ ᱪᱩᱞᱩᱝ ᱵᱮᱱᱟᱣ ᱠᱟᱱ ᱛᱟᱦᱮᱱᱟᱹᱧ ᱟᱞᱯᱷᱟᱵᱮᱴ ᱠᱚ ᱪᱮᱫ ᱞᱮᱠᱟ ᱤᱭᱟᱹᱭᱟ᱾ ᱟᱨ ᱱᱩᱭ ᱜᱤᱫᱽᱨᱟᱹ ᱩᱱᱟᱹᱜ, ᱢᱟᱱᱮ, ᱤᱱᱴᱟᱨᱮᱥᱴ ᱵᱟᱭ ᱮᱢᱮᱜᱼᱟ ᱯᱟᱲᱦᱟᱣ ᱨᱮ, ᱠᱷᱮᱲᱚ ᱠᱚᱜᱮ ᱯᱩᱨᱟᱹ ᱪᱟᱞᱟᱜ ᱥᱟᱱᱟᱭᱮ ᱠᱟᱱᱟ ᱥᱟᱨᱟ ᱜᱷᱟᱱᱮ᱾ ᱚᱱᱟ ᱪᱤᱠᱟᱹᱛᱮ ᱱᱚᱝᱠᱟᱱᱟᱜ ᱠᱚ ᱵᱮᱱᱟᱣ ᱵᱟᱲᱟ ᱟᱭ ᱠᱷᱟᱱ ᱫᱚ ᱠᱟᱹᱡ ᱮ ᱛᱟᱦᱮᱱᱟᱭ ᱚᱸᱰᱮ, ᱟᱡ ᱮ ᱞᱟᱴᱷᱟ ᱧᱚᱜ ᱠᱚᱜᱼᱟᱭ᱾ ᱛᱚ ᱪᱚᱞᱚ, ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱫ ᱛᱟᱵᱚᱱᱟ᱾ ᱟᱨ ᱱᱚᱣᱟ ᱠᱚ ᱠᱟᱹᱢᱤ ᱵᱟᱲᱟ ᱪᱟᱵᱟ ᱵᱟᱲᱟ ᱠᱟᱛᱮ ᱤᱧᱟᱹᱜ ᱯᱟᱲᱦᱟᱜ ᱨᱮᱜᱮ ᱤᱧ ᱫᱚ ᱱᱤᱛᱚᱜ ᱫᱚᱧ ᱫᱩᱲᱩᱵ ᱞᱮᱱ ᱛᱟᱵᱚᱱ ᱜᱮ᱾ ᱟᱨ ᱟᱹᱰᱤᱜᱟᱱ ᱯᱨᱚᱵᱞᱮᱢ ᱢᱮᱱᱟᱜ ᱜᱮᱭᱟ ᱞᱟᱭᱤᱯᱷ ᱨᱮ, ᱡᱟᱦᱟᱸ ᱛᱤᱥᱚᱜ ᱵᱟᱹᱭ ᱵᱟᱹᱭ ᱛᱮ ᱱᱟᱦᱟᱜ ᱤᱧ ᱥᱮᱭᱟᱨ ᱜᱮ ᱛᱟᱵᱚᱱᱟ᱾ ᱟᱨ ᱱᱤᱡᱮ ᱠᱷᱚᱱᱟᱜ ᱵᱮᱴᱟᱨ ᱚᱠᱚᱭ ᱟᱢ ᱱᱤᱡᱮ ᱜᱮ ᱵᱟᱲᱟᱭ ᱢᱮᱭᱟᱭ᱾ ᱛᱚ ᱟᱯᱮ ᱠᱚ ᱵᱟᱯᱮ ᱵᱟᱲᱟᱭ ᱟᱠᱟᱫ ᱨᱮᱦᱚᱸ ᱱᱟᱦᱟᱜ ᱤᱧᱟᱹᱜ ᱞᱟᱭᱤᱯᱷ ᱵᱟᱨᱮ ᱛᱮᱫᱚ ᱤᱧ ᱢᱟ ᱵᱮᱥ ᱞᱮᱠᱟᱧ ᱵᱟᱲᱟᱭ ᱜᱮᱭᱟ᱾ ᱟᱨ ᱡᱷᱚᱛᱚ ᱡᱤᱱᱤᱥ ᱤᱫᱤᱭᱟᱛᱮ ᱪᱮᱫ ᱞᱮᱠᱟ ᱢᱮᱱᱮᱡᱽ ᱦᱩᱭᱩᱜᱼᱟ, ᱚᱱᱟ ᱦᱚᱸ ᱤᱧ ᱱᱤᱡᱮ ᱜᱮ ᱱᱤᱡᱮ ᱛᱤᱧ ᱵᱩᱡᱷᱟᱹᱣ ᱡᱚᱝ ᱠᱟᱱᱟ᱾ ᱛᱚ ᱪᱚᱞᱚ, ᱡᱷᱚᱛᱚ ᱦᱚᱲᱟᱜ ᱞᱟᱭᱤᱯᱷ ᱨᱮᱱ ᱜᱮ ᱱᱤᱡᱮ ᱜᱮᱵᱚᱱ ᱱᱤᱡᱮᱨ ᱦᱤᱨᱳ ᱠᱟᱱᱟ ᱵᱚᱱ᱾ ᱟᱨ ᱱᱤᱡᱮᱨᱟᱜ ᱞᱟᱭᱤᱯᱷ ᱫᱚ ᱱᱤᱡᱮ ᱛᱮᱜᱮ ᱥᱟᱢᱵᱲᱟᱣ ᱦᱩᱭ ᱟᱵᱚᱱᱟ᱾ ᱛᱚ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾